ᱢᱮᱱᱫᱟ, "ᱜᱩᱦᱩᱢ ᱫᱤᱯᱤᱞ ᱫᱤᱯᱤᱞ ᱛᱮ ᱟᱨ ᱰᱟᱸᱰᱟ ᱛᱮᱧᱟᱝ ᱦᱟᱹᱥᱩᱭᱤᱫᱤᱧ ᱠᱟᱱ᱾" ᱢᱮᱱᱫᱟ, "ᱢᱟᱥᱮ ᱛᱮᱧᱟᱝ ᱤᱧ ᱫᱤᱫᱤ ᱞᱮᱠᱟ ᱛᱮᱧᱟᱝ ᱰᱟᱸᱰᱟ ᱛᱮᱧᱟᱝ ᱞᱤᱱᱤᱧ ᱢᱮ, ᱪᱮᱫᱟᱜ ᱛᱮᱧᱟᱝ ᱢᱚᱪᱟᱢ ᱵᱮᱫᱤᱧ ᱠᱟᱱ?" ᱱᱮᱛᱟᱨᱟᱜ ᱥᱮᱨᱮᱧ᱾ ᱟᱫᱚ ᱚᱱᱟ ᱨᱮᱫᱚ ᱪᱮᱫ ᱞᱮᱠᱟᱭ ᱮᱱᱮᱡᱼᱟ? ᱦᱮᱸ ᱪᱮ, ᱡᱩᱫᱤ ᱥᱮᱨᱮᱧᱟ, "ᱪᱮᱫᱟᱜ ᱫᱟᱫᱟ", ᱢᱮᱱᱫᱟ, "ᱪᱮᱫᱟᱜ ᱛᱮᱧᱟᱝ ᱢᱚᱪᱟᱢ ᱵᱮᱫᱤᱧ ᱠᱟᱱ?" ᱟᱫᱚ ᱪᱮᱫ ᱞᱮᱠᱟ ᱛᱟᱦᱞᱮ ᱚᱸᱰᱮ ᱫᱚᱠᱚ ᱮᱱᱮᱡᱟ? ᱚᱱᱟ ᱦᱚᱛᱮᱡ ᱛᱮ ᱱᱮᱛᱟᱨ ᱠᱚᱲᱟ ᱠᱩᱲᱤ ᱫᱚ ᱚᱱᱠᱟ ᱠᱚ ᱮᱱᱮᱡᱮᱫ ᱛᱟᱵᱚᱱᱟ᱾ ᱟᱫᱚ ᱤᱧ ᱫᱚ ᱱᱤᱭᱟᱹᱧ ᱢᱮᱱ ᱮᱫᱟ, ᱟᱡ ᱛᱮᱧᱟᱝ ᱮ ᱢᱮᱛᱟᱭ ᱠᱟᱱᱟ, ᱦᱮᱸ ᱪᱮ, ᱢᱮᱱᱫᱟ, "ᱢᱟᱥᱮ ᱛᱮᱧᱟᱝ ᱤᱧ ᱫᱤᱫᱤ ᱞᱮᱠᱟ ᱛᱮᱧᱟᱝ ᱰᱟᱸᱰᱟ ᱛᱮᱧᱟᱝ ᱞᱤᱱᱤᱧ ᱢᱮ, ᱪᱮᱫᱟᱜ ᱛᱮᱧᱟᱝ ᱢᱚᱪᱟᱢ ᱵᱮᱫᱤᱧ ᱠᱟᱱ?" ᱢᱟᱱᱮ ᱢᱚᱪᱟ ᱪᱮᱫᱟᱜ ᱮ ᱵᱮᱫᱮ ᱠᱟᱱᱟ ᱚᱱᱟ ᱫᱚ ᱵᱟᱭ ᱵᱟᱲᱟᱭᱟ᱾ ᱛᱚᱵᱮ ᱤᱧ ᱫᱩᱧ ᱢᱮᱱᱟ, ᱛᱮᱧᱟᱝ ᱡᱩᱫᱤ ᱰᱟᱸᱰᱟᱭ ᱞᱤᱱᱮᱭᱟ, ᱛᱟᱦᱞᱮ ᱠᱩᱲᱤ ᱫᱚ ᱵᱟᱭ, "ᱩᱦ, ᱟᱭ ᱜᱚ", ᱵᱟᱭ ᱢᱮᱱᱟ? ᱱᱚᱜᱼᱚ ᱱᱟ ᱦᱚᱛᱮᱡ ᱛᱮ ᱰᱟᱸᱰᱟ ᱫᱚᱭ, ᱢᱟᱱᱮ ᱢᱚᱪᱟ ᱫᱚᱭ ᱵᱮᱫ ᱮᱫ ᱛᱟᱭᱟ᱾ ᱯᱨᱚᱛᱷᱚᱢ ᱥᱮᱫ ᱫᱚ ᱪᱮᱫ ᱞᱮᱠᱟᱭ ᱥᱮᱨᱮᱧ ᱟᱠᱟᱫᱼᱟ? ᱢᱮᱱᱫᱟᱭ, "ᱜᱩᱦᱩᱢ ᱫᱤᱯᱤᱞ ᱫᱤᱯᱤᱞ ᱛᱮ ᱰᱟᱸᱰᱟ ᱛᱮᱧᱟᱝ ᱦᱟᱹᱥᱩ"